ᱳᱦᱳ᱾ ᱟᱭᱳᱱᱟ, ᱟᱭᱳᱱᱟ, ᱡᱟᱞᱟ ᱜᱮᱢ ᱵᱩᱡᱷᱟᱹᱣ ᱪᱟᱵᱟᱭᱟ ᱢᱟᱥᱮ᱾ ᱱᱩᱠᱤᱱ ᱦᱚᱲ ᱢᱟ ᱥᱟᱦᱟᱱ ᱯᱟᱲᱟᱜ ᱤᱧ ᱞᱟᱹᱭᱟᱫ ᱠᱤᱱ ᱠᱷᱟᱱ ᱚᱠᱚᱭ ᱦᱚᱸ ᱵᱟᱹᱠᱤᱱ ᱯᱟᱲᱟᱜ ᱞᱮᱫ᱾ ᱤᱧ ᱜᱤᱧ ᱯᱟᱲᱟᱜᱟ, ᱤᱧ ᱜᱤᱧ ᱤᱫᱤᱭᱟ, ᱤᱫᱤ ᱦᱚᱸ ᱵᱟᱹᱠᱤᱱ ᱪᱷᱩᱴᱟᱹᱣ ᱞᱮᱱᱟ᱾ ᱡᱩᱫᱤ ᱦᱚᱸᱧ ᱯᱟᱲᱟᱜ ᱠᱮᱭᱟ, ᱤᱫᱤᱭᱟᱛᱮ ᱚᱱᱟ ᱵᱷᱟᱹᱲᱤ ᱨᱮᱵᱤᱱ ᱫᱚᱦᱚ ᱠᱮᱭᱟ, ᱚᱱᱟ ᱦᱚᱸ ᱵᱟᱝ᱾ ᱪᱮᱫ ᱮᱢ ᱢᱮᱛᱟ ᱠᱤᱱᱟ? ᱢᱤᱫ ᱦᱚᱲᱤᱧ ᱞᱟᱹᱭ ᱟᱫᱮᱭᱟ, "ᱥᱟᱦᱟᱱ ᱯᱟᱲᱟᱜ ᱢᱮᱥᱮ", ᱩᱱᱤ ᱞᱟᱹᱭ ᱠᱮᱜᱼᱟ, ᱤᱭᱟᱹ, ᱪᱷᱩᱨᱤ ᱟᱹᱜᱩ ᱠᱟᱛᱮ ᱦᱮᱡ ᱮᱱᱟ᱾ ᱚᱱᱟ ᱪᱷᱩᱨᱤ ᱥᱮ ᱥᱟᱦᱟᱱ ᱫᱚᱠᱚ ᱯᱟᱲᱟᱜᱟ ᱵᱟ? ᱪᱷᱩᱨᱤ ᱛᱮᱠᱚ ᱯᱟᱲᱟᱜᱟ᱾ ᱟᱨ ᱢᱤᱫ ᱦᱚᱲᱤᱧ ᱞᱟᱹᱭ ᱟᱫᱮᱭᱟ, ᱩᱱᱤ ᱵᱤᱱᱴᱷᱤ ᱟᱹᱜᱩ ᱠᱟᱛᱮ ᱦᱮᱡ ᱮᱱᱟ ᱥᱟᱦᱟᱱ ᱯᱟᱲᱟᱜ᱾ ᱵᱤᱱᱴᱷᱤ ᱛᱮ ᱚᱠᱚᱭ ᱛᱤᱥ ᱥᱟᱦᱟᱱ ᱠᱚ ᱯᱟᱲᱟᱜ ᱟᱠᱟᱜᱼᱟ ᱥᱮ ᱯᱟᱲᱟᱜᱚᱜᱼᱟ? ᱡᱟᱞᱟ ᱜᱮᱢ ᱵᱩᱡᱷᱟᱹᱣ ᱪᱟᱵᱟ, ᱤᱧ ᱜᱮᱠᱤᱱ ᱦᱚᱨᱚᱵᱚᱨᱚ ᱪᱟᱵᱟ ᱠᱤᱫᱤᱧᱟ᱾ ᱦᱟᱯᱮᱧ ᱫᱚᱦᱚ ᱠᱟᱜ ᱞᱮᱜᱮ ᱚᱱᱛᱮ ᱨᱮ᱾ ᱦᱟᱭ ᱨᱮ, ᱦᱟᱭ ᱨᱮ, ᱦᱟᱭ ᱨᱮ᱾ ᱮ ᱵᱟᱹᱦᱩ, ᱵᱟᱹᱦᱩ᱾ ᱮ ᱵᱟᱹᱦᱩ᱾ ᱮᱱᱟ, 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 ᱮᱱᱟ᱾ ᱮᱱᱟ ᱜᱚᱴᱟ ᱢᱟᱭᱟᱢ ᱮᱱᱟ, ᱮᱱᱟ ᱡᱚᱫᱚᱜ ᱢᱮ, ᱮᱱᱟ ᱞᱩᱜᱽᱲᱤ ᱠᱚᱧ ᱟᱹᱜᱩᱭᱟ ᱥᱮ ᱪᱮᱫ? ᱮᱱᱟ ᱢᱟ ᱱᱚᱣᱟ ᱞᱩᱜᱽᱲᱤ ᱛᱮᱜᱮ ᱡᱚᱫᱚᱜ ᱢᱮ᱾ ᱦᱟᱭ ᱨᱮ, ᱦᱟᱭ ᱨᱮ, ᱦᱟᱭ ᱨᱮ᱾ ᱮᱱᱟᱧ ᱢᱟᱭᱟᱢ ᱠᱮᱫ ᱢᱮ᱾ ᱢᱟᱭᱟᱢᱤᱧ ᱠᱟᱱᱟ᱾ ᱧᱮᱞ ᱢᱮ ᱪᱤᱠᱟᱹ ᱠᱤᱫᱤᱧᱟ᱾ ᱪᱮᱫ? ᱧᱮᱞ ᱢᱮ᱾ ᱚᱱᱮ ᱫᱚ ᱢᱟᱭᱟᱢ ᱫᱚ ᱡᱚᱨᱚᱜ ᱠᱟᱱ ᱛᱟᱢ ᱫᱚ ᱞᱚᱜᱚ ᱡᱚᱴᱟ᱾ ᱮ ᱜᱚᱲᱚᱢ ᱵᱩᱰᱷᱤ, ᱢᱟᱭᱟᱢ ᱫᱚ ᱵᱟᱝ ᱠᱟᱱᱟ, ᱞᱤᱯᱤᱥᱴᱤᱠ, ᱞᱤᱯᱤᱥᱴᱤᱠ᱾ ᱪᱮᱫ ᱞᱮᱵᱮᱥᱴᱤᱠ? ᱞᱮᱵᱮᱥᱴᱤᱠ ᱫᱚ ᱵᱟᱝᱟ, ᱞᱤᱯᱤᱥᱴᱤᱠ᱾ ᱟᱢ ᱫᱚ ᱚᱱᱟ ᱠᱚᱫᱚ ᱵᱟᱢ ᱵᱟᱲᱟᱭᱟ᱾ ᱪᱮᱫ ᱠᱷᱟᱹᱛᱤᱨᱮᱢ ᱴᱷᱮᱞᱟᱣ ᱵᱟᱲᱟᱧ ᱠᱟᱱ ᱛᱟᱦᱮᱸ, ᱞᱟᱹᱭ ᱢᱮᱥᱮ? ᱪᱮᱫ ᱠᱷᱟᱹᱛᱤᱨᱤᱧ ᱴᱷᱮᱞᱟᱣ ᱢᱮᱭᱟ ᱵᱟᱢ ᱵᱟᱰᱟᱭᱟ? ᱵᱟᱝ᱾ ᱦᱮᱸ ᱛᱮᱱᱟ, ᱮᱱᱟ ᱥᱟᱦᱟᱱ ᱯᱟᱲᱟᱜ ᱤᱧ ᱵᱷᱮᱡᱟ ᱠᱮᱫ ᱵᱤᱱᱟ, ᱚᱱᱟ ᱦᱚᱸ ᱜᱚᱛᱨᱚ ᱟᱸᱴ ᱮᱱ ᱛᱟᱵᱤᱱᱟ᱾ ᱜᱚᱛᱨᱚ ᱞᱚᱭᱮᱱ ᱛᱟᱵᱤᱱᱟ᱾ ᱟᱨ ᱟᱹᱜᱩ ᱫᱚ, ᱟᱹᱜᱩ ᱦᱚᱸ ᱵᱟᱢ ᱫᱟᱲᱮᱭᱟᱜᱼᱟ ᱵᱟ? ᱮ ᱜᱚᱲᱚᱢ ᱵᱩᱰᱷᱤ, ᱤᱧ ᱢᱟ ᱵᱤᱱᱴᱷᱤ ᱟᱛᱮᱧ ᱪᱟᱞᱟᱣ ᱞᱮᱱ ᱜᱮᱭᱟ, ᱟᱢ ᱜᱮᱛᱚᱢ ᱢᱟᱱᱟ ᱠᱤᱫᱤᱧᱟ᱾ ᱮᱛᱮᱱᱟ, ᱵᱤᱱᱴᱷᱤ ᱟᱛᱮ ᱫᱚ ᱪᱤᱠᱟᱹ, ᱚᱱᱟ ᱛᱮᱫᱚ ᱪᱤᱠᱟᱹ ᱯᱟᱲᱟᱜᱚᱜᱼᱟ ᱵᱤᱱᱴᱷᱤ ᱫᱚ, ᱦᱮᱸ? ᱚᱱᱟ ᱯᱩᱨᱤᱵᱟ ᱠᱚᱠᱚ ᱜᱮᱫ ᱫᱚ᱾ ᱯᱟᱲᱟᱜ ᱜᱮᱥᱮ ᱵᱟᱢ ᱜᱚᱲᱚ ᱟᱹᱫᱤᱧᱟ, ᱟᱹᱜᱩ ᱨᱮ ᱛᱚ ᱦᱚᱵᱚᱨ ᱟᱛᱮᱢ ᱟᱹᱜᱩ ᱠᱮᱭᱟ᱾ ᱦᱚᱵᱚᱨ ᱛᱮᱫᱚ ᱪᱤᱠᱟᱹᱛᱤᱧ ᱟᱹᱜᱩᱭᱟ? ᱜᱤᱫᱽᱨᱟᱹ ᱦᱚᱵᱚᱨ ᱜᱮᱛᱚ ᱟᱹᱣᱨᱤᱧ ᱪᱮᱫᱟ, ᱚᱱᱟ ᱫᱚ ᱪᱤᱠᱟᱹᱛᱮ ᱦᱚᱵᱚᱨ ᱠᱟᱛᱮᱧ ᱟᱹᱜᱩᱭᱟ? ᱮᱱᱟ ᱜᱤᱫᱽᱨᱟᱹ ᱟᱨ ᱥᱟᱦᱟᱱ ᱫᱚ ᱪᱮᱫ ᱮᱢ ᱥᱚᱢᱟᱱᱮᱫ ᱠᱤᱱᱟ, ᱦᱮᱸ? ᱜᱤᱫᱽᱨᱟᱹ ᱫᱚᱢ ᱧᱩᱨᱮ ᱠᱷᱟᱱ ᱵᱚᱦᱚᱜ ᱠᱚ ᱯᱚᱥᱟᱜᱚᱜ ᱛᱟᱭᱟ, ᱥᱟᱦᱟᱱ ᱫᱚ ᱪᱮᱫ ᱯᱚᱥᱟᱜᱚᱜᱼᱟ? ᱮ ᱜᱚᱲᱚᱢ ᱵᱩᱲᱦᱤ, ᱥᱟᱦᱟᱱ ᱧᱩᱨ ᱞᱮᱱᱠᱷᱟᱱ ᱡᱩᱫᱤ ᱯᱚᱥᱟᱜᱚᱜᱼᱟ, ᱚᱱᱟ ᱫᱚ ᱪᱮᱫ ᱡᱩᱞᱩᱜ ᱛᱟᱢᱟ? ᱮᱛᱮᱱᱟ, ᱟᱢ ᱫᱚ ᱵᱟᱢ ᱜᱟᱱᱚᱜᱼᱟ᱾ ᱵᱟᱹᱵᱩ ᱚᱠᱟᱭᱮᱱᱟ, ᱵᱟᱹᱵᱩ? ᱮ ᱵᱟᱹᱵᱩ, ᱵᱟᱹᱵᱩ᱾ ᱮ ᱜᱚᱲᱚᱢ ᱵᱩᱰᱷᱤ, ᱤᱧ ᱫᱚ ᱱᱚᱜᱼᱚᱭ ᱱᱚᱛᱮ ᱨᱮ ᱢᱤᱱᱟᱹᱧᱟ, ᱚᱲᱟᱜ ᱵᱷᱤᱛᱤᱨ ᱨᱮᱫᱚ ᱵᱟᱹᱱᱩᱧᱟ᱾ ᱤᱧ ᱫᱚ ᱱᱚᱜᱼᱚᱭ ᱱᱚᱣᱟ ᱵᱟᱹᱞᱤ ᱠᱷᱟᱫᱟᱱ ᱨᱮ ᱢᱤᱱᱟᱹᱧᱟ᱾ ᱦᱤᱡᱩᱜ ᱢᱮ, ᱦᱤᱡᱩᱜ ᱢᱮ, ᱱᱚᱣᱟ ᱵᱟᱹᱞᱤ ᱴᱷᱮᱱ᱾ ᱪᱮᱫ ᱮᱢ ᱪᱤᱠᱟᱹᱭᱮᱫᱼᱟ ᱱᱚᱰᱮ ᱫᱚ? ᱦᱮᱸ? ᱪᱮᱫ ᱮᱢ ᱪᱤᱠᱟᱹᱭᱮᱫᱼᱟ? ᱩᱱᱤ ᱠᱟᱹᱞᱩ᱾ ᱦᱮᱸ᱾ ᱦᱩᱭᱱᱟ? ᱦᱮᱸ᱾ ᱠᱟᱹᱞᱩᱭ ᱢᱮᱱ ᱠᱟᱣᱫᱤᱧᱟ, ᱞᱟᱹᱭᱮᱫᱼᱟᱭ, "ᱵᱟᱹᱞᱤ ᱠᱟᱹᱴᱤᱡ ᱤᱢᱟᱹᱧ ᱢᱮ, ᱠᱷᱟᱹᱡᱟᱹᱲᱤ ᱞᱮ ᱟᱛᱟᱭᱟ᱾" ᱚ ᱦᱚᱸ, ᱵᱟᱹᱞᱤ ᱠᱟᱹᱴᱤᱡ ᱮ ᱠᱚᱭ ᱠᱟᱱᱟ᱾ ᱟᱫᱚ ᱱᱚᱣᱟ ᱴᱩᱝᱠᱤ ᱨᱮᱫᱚᱢ ᱪᱤᱠᱟᱹᱭᱮᱫᱼᱟ ᱵᱟᱹᱞᱤ? ᱟᱫᱚ ᱱᱚᱣᱟᱧ ᱞᱮᱠᱷᱟᱭᱮᱫᱼᱟ, ᱛᱤᱱᱟᱹᱜ ᱜᱟᱱᱤᱧ ᱮᱢᱟᱭᱟ, 50ᱴᱤ ᱥᱮ 100ᱴᱤᱧ ᱮᱢᱟᱭᱟ᱾ ᱚᱱᱟ ᱢᱤᱫ ᱫᱷᱟᱣ, ᱢᱚᱬᱮ ᱫᱷᱟᱣ ᱜᱟᱱᱤᱧ ᱞᱮᱠᱷᱟ ᱠᱮᱜᱼᱟ, ᱟᱨᱦᱚᱸᱧ ᱦᱤᱲᱤᱧ ᱠᱮᱜᱼᱟ, ᱟᱨᱦᱚᱸᱧ ᱩᱵ ᱨᱩᱣᱟᱹᱲ ᱠᱮᱜᱼᱟ, ᱟᱨᱦᱚᱸ ᱱᱚᱝᱠᱟ ᱢᱤᱢᱤᱫᱴᱮᱱ ᱛᱮ ᱟᱨᱦᱚᱸᱧ ᱞᱮᱠᱷᱟᱭᱮᱫᱼᱟ᱾ ᱤᱱᱟᱹ 100 ᱫᱷᱟᱹᱵᱤᱡ ᱛᱮᱜᱮ ᱡᱚᱛᱚ ᱜᱚᱱᱰᱚᱜᱳᱞ ᱪᱟᱵᱟᱜ ᱠᱟᱱᱟ᱾ ᱟᱢ ᱠᱷᱚᱸᱫᱽᱨᱚᱜ ᱫᱚ ᱵᱟᱝ ᱜᱟᱱᱚᱜᱼᱟ᱾ ᱦᱮᱸ ᱯᱮᱭᱟ? ᱦᱮᱸ᱾ ᱵᱟᱹᱞᱤ ᱫᱚ ᱞᱮᱠᱷᱟ ᱠᱟᱛᱮ ᱠᱚ ᱮᱢᱟ ᱠᱚᱣᱟ? ᱦᱮᱸ? ᱵᱟᱹᱞᱤ ᱫᱚ ᱩᱱᱤ ᱠᱚᱭ ᱠᱮᱫ ᱢᱮ, ᱠᱟᱹᱴᱤᱡ ᱛᱟᱞᱟᱝ ᱤᱢᱟᱹᱧ ᱢᱮ᱾ ᱟᱢ ᱫᱚ ᱢᱤᱢᱤᱫᱴᱟᱝ ᱛᱮᱢ ᱞᱮᱠᱷᱟᱭᱟ, ᱵᱟᱹᱞᱤ ᱫᱚᱢ ᱞᱮᱠᱷᱟ ᱪᱟᱵᱟ ᱫᱟᱲᱮᱭᱟᱜᱼᱟ᱾ ᱚᱱᱠᱟ ᱛᱮᱱᱟᱜ ᱫᱚ ᱵᱟᱝᱟ᱾ ᱦᱮᱸ᱾ ᱚᱱᱟ ᱫᱚ ᱵᱟᱹᱞᱴᱤ ᱛᱮᱱᱟᱜ ᱨᱮᱢ ᱮᱢᱟ ᱠᱮᱭᱟ ᱦᱩᱱᱟᱹᱝ᱾ ᱚ ᱦᱚᱸ, ᱵᱟᱹᱞᱴᱤ ᱛᱟᱱᱟᱜ ᱨᱮ ᱛᱟᱞᱟ ᱵᱟᱹᱞᱴᱤ ᱜᱟᱱ ᱤᱫᱤ ᱦᱚᱴᱚᱣᱟ᱾ ᱦᱳᱭ, ᱢᱤᱫ ᱵᱟᱹᱞᱴᱤ ᱵᱟᱠᱷᱟᱱ ᱛᱟᱞᱟ ᱵᱟᱹᱞᱴᱤ ᱡᱟᱦᱟᱸ ᱛᱤᱱᱟᱹᱜ ᱜᱮ᱾ ᱟᱪᱪᱷᱟ, ᱟᱪᱪᱷᱟ, ᱤᱧ ᱫᱩᱧ ᱞᱮᱠᱷᱟ ᱵᱷᱚᱨᱟᱭᱮᱜᱼᱟ᱾ ᱵᱟᱹᱞᱤ ᱫᱚ ᱛᱤᱥ ᱠᱚ ᱞᱮᱠᱷᱟ ᱪᱟᱵᱟ ᱟᱠᱟᱫᱼᱟ ᱥᱮ ᱚᱠᱚᱭ ᱫᱩᱱᱤᱭᱟᱹ ᱨᱮ? ᱟᱪᱪᱷᱟ, ᱡᱟᱦᱟᱸ ᱪᱮᱫ ᱠᱷᱟᱹᱛᱤᱨᱮᱢ ᱯᱟᱱᱛᱮᱧ ᱠᱟᱱᱟ? ᱪᱮᱫ ᱠᱷᱟᱹᱛᱤᱨᱤᱧ ᱯᱟᱱᱛᱮᱭᱮᱫ ᱢᱮᱭᱟ? ᱦᱳᱭ᱾ ᱵᱟᱢ ᱴᱷᱤᱠᱟᱹ ᱫᱟᱲᱮᱭᱟᱜ ᱠᱟᱱᱟ? ᱪᱮᱫ ᱠᱷᱟᱹᱛᱤᱨ? ᱦᱮᱸ? ᱭᱟ, ᱥᱟᱦᱟᱱᱮᱢ ᱯᱟᱲᱟᱜ ᱤᱧ ᱵᱷᱮᱡᱟ ᱠᱮᱫ ᱢᱮᱭᱟ᱾ ᱦᱮᱸ᱾ ᱪᱷᱩᱨᱤ ᱤᱫᱤ ᱠᱟᱛᱮᱢ ᱪᱟᱞᱟᱣ ᱮᱱᱟ᱾ ᱪᱷᱩᱨᱤ ᱫᱚ ᱥᱟᱦᱟᱱ ᱯᱟᱲᱟᱜᱚᱜ ᱛᱟᱢᱟ? ᱟᱫᱚ ᱯᱟᱲᱟᱜ, ᱟᱫᱚ ᱮᱴᱟᱜᱟᱜ ᱠᱚᱛᱮ ᱯᱟᱲᱟᱜ ᱵᱟᱹᱧ ᱜᱟᱱᱟ ᱥᱮ, ᱟᱫᱚ ᱪᱷᱩᱨᱤ ᱫᱚ ᱨᱟᱣᱟᱞ ᱧᱚᱜ ᱜᱮᱭᱟ᱾ ᱨᱟᱣᱟᱞ ᱧᱚᱜ ᱜᱮᱭᱟ᱾ ᱟᱪᱪᱷᱟ, ᱴᱷᱤᱠ ᱜᱮᱭᱟ᱾ ᱦᱮᱸ᱾ ᱪᱚᱞᱚ, ᱟᱹᱜᱩ ᱨᱮᱦᱚᱸ ᱜᱚᱲᱚᱧ ᱢᱮ, ᱪᱚᱞᱚ᱾ ᱱᱤᱛᱚᱜ? ᱟᱫᱚ ᱛᱤᱨᱮ? ᱤᱧ ᱫᱩᱧ ᱥᱚᱡᱽ ᱟᱠᱟᱱ ᱫᱚ᱾ ᱥᱚᱡᱽ ᱮᱱᱟᱢ ᱢᱮᱱᱛᱮ? ᱟᱫᱚ ᱪᱮᱫ, ᱚᱱᱟ ᱦᱚᱸ ᱤᱧ ᱮᱠᱞᱟ ᱛᱮᱜᱤᱧ ᱟᱹᱜᱩᱭᱟ? ᱵᱟᱝᱟ ᱡᱮ, ᱚᱱᱟ ᱠᱟᱛᱷᱟ ᱫᱚ᱾ ᱵᱟᱹᱦᱩᱧ ᱞᱟᱹᱭ ᱠᱟᱣᱫᱮᱭᱟ ᱟᱨ ᱟᱢ ᱪᱚᱞᱚ, ᱡᱚᱛᱚ ᱦᱚᱲ ᱛᱮᱵᱚᱱ ᱟᱹᱜᱩᱭᱟ, ᱪᱚᱞᱚ᱾ ᱛᱮᱦᱮᱧ ᱪᱟᱞᱟᱣ ᱠᱚᱜ ᱟᱹᱧ ᱦᱩᱱᱟᱹᱝ ᱦᱟᱴ ᱫᱟᱬᱟᱱ᱾ ᱦᱟᱴ? ᱦᱳᱭ᱾ ᱦᱟᱴ ᱢᱟ ᱫᱤᱱ ᱜᱮᱢ ᱪᱟᱞᱟᱜ ᱠᱟᱱᱟ, ᱛᱮᱦᱮᱧ ᱫᱚ ᱪᱚᱞᱚ ᱥᱟᱦᱟᱱ ᱟᱹᱜᱩ᱾ ᱪᱚᱞᱚ᱾ ᱥᱟᱦᱟᱱ ᱟᱹᱜᱩ᱾ ᱪᱚᱞᱚ᱾ ᱜᱚᱲᱚᱢ ᱵᱩᱰᱷᱤ, ᱦᱟᱯᱮ, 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 ᱜᱚᱲᱚᱢ ᱵᱩᱰᱷᱤ, ᱦᱟᱯᱮ, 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 ᱦᱟᱯᱮ ᱥᱮ, ᱦᱟᱯᱮ, ᱛᱤᱸᱜᱩᱱ ᱢᱮ ᱜᱚᱲᱚᱢ ᱵᱩᱰᱷᱤ᱾ ᱤᱧ ᱫᱚ ᱦᱟᱴᱤᱧ ᱥᱮᱱᱚᱜ ᱜᱮᱭᱟ ᱦᱟᱸᱜ᱾ ᱭᱟ, ᱦᱟᱴᱤᱧ ᱥᱮᱱᱚᱜᱼᱟ, ᱟᱢ ᱤᱫᱤᱭ ᱢᱮ᱾ ᱮ ᱜᱚᱲᱚᱢ ᱵᱩᱰᱷᱤ᱾ ᱦᱮᱸ᱾ ᱮ ᱵᱟᱯ ᱨᱮ, ᱩᱱᱟᱹᱜ ᱰᱷᱮᱨ ᱥᱟᱦᱟᱱ ᱫᱚ ᱰᱷᱮᱨ ᱥᱟᱦᱟᱱ ᱫᱚ ᱪᱤᱠᱟᱹᱛᱮᱢ ᱯᱟᱲᱟᱜ ᱠᱮᱜᱼᱟ ᱢᱟᱥᱮ? ᱪᱤᱠᱟᱹᱛᱮᱧ ᱯᱟᱲᱟᱜ ᱠᱮᱜᱼᱟ? ᱦᱮᱸ? ᱭᱟ, ᱵᱷᱳᱨ ᱠᱷᱚᱱᱤᱧ ᱯᱟᱲᱟᱜ ᱠᱮᱫ ᱫᱚ ᱢᱟᱥᱮ, ᱪᱮᱫ ᱤᱧ ᱞᱟᱹᱭᱟ, ᱟᱹᱵᱤᱱ ᱢᱟ ᱵᱟᱹᱵᱤᱱ ᱪᱷᱩᱴᱟᱹᱜᱼᱟ, ᱪᱷᱩᱴᱟᱹᱜ ᱜᱮ᱾ ᱟᱞᱚᱢ, ᱟᱞᱚᱢ ᱨᱟᱜᱟ, ᱦᱟᱯᱮ, ᱜᱚᱲᱚᱢ ᱵᱩᱰᱷᱤ, ᱟᱞᱚᱢ ᱨᱟᱜᱟ, ᱦᱮᱸ? ᱟᱫᱚ ᱡᱚᱠᱷᱚᱱᱮᱢ ᱯᱟᱲᱟᱜ ᱠᱟᱜᱼᱟ ᱩᱱᱟᱹᱜ ᱰᱷᱮᱨ, ᱛᱚᱵᱮ ᱤᱫᱤ ᱦᱚᱸᱢ ᱫᱟᱲᱮᱭᱟᱜ ᱜᱮᱭᱟ, ᱦᱮᱸ? ᱤᱫᱤ? ᱦᱮᱸ? ᱤᱫᱤ ᱫᱚ ᱟᱹᱵᱤᱱ ᱢᱮᱱᱟᱜ ᱵᱤᱱ ᱫᱚ, ᱟᱹᱵᱤᱱ ᱤᱫᱤ ᱦᱚᱪᱚ ᱵᱤᱱᱟ᱾ ᱱᱩᱱᱟᱹᱜ ᱰᱷᱮᱨ ᱥᱟᱦᱟᱱ ᱤᱫᱤ ᱢᱟ 5 ᱫᱤᱱ ᱜᱟᱱ ᱞᱟᱜᱟᱣ ᱤᱧᱟ᱾ ᱤᱧ ᱫᱚ ᱵᱟᱝ, ᱤᱧ ᱫᱚ ᱥᱮᱱᱚᱜ ᱠᱟᱱᱟ᱾ ᱚᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱱᱚᱣᱟ ᱦᱚᱸ ᱥᱟᱦᱟᱱ ᱜᱮ ᱫᱚ᱾ ᱚᱱᱟ ᱥᱟᱦᱟᱱ᱾ ᱱᱚᱰᱮᱧ ᱯᱩᱸᱡᱤ ᱠᱟᱜ ᱛᱤᱱᱟᱹᱜ, ᱚᱱᱟ ᱤᱫᱤ ᱵᱤᱱ᱾ ᱞᱚᱜᱚᱱ ᱤᱫᱤ ᱵᱤᱱ᱾ ᱞᱚᱜᱚᱱ ᱤᱫᱤ ᱪᱟᱵᱟᱭ ᱵᱤᱱ᱾ ᱤᱧ ᱦᱚᱸ ᱱᱚᱣᱟ ᱠᱚᱫᱚᱧ ᱤᱫᱤᱭᱟ᱾ ᱞᱚᱜᱚᱱ ᱚᱱᱟ ᱤᱫᱤ ᱵᱤᱱ᱾ ᱤᱫᱤ᱾ ᱚᱱᱟ ᱥᱟᱦᱟᱱ ᱠᱚᱯᱲᱟᱜ ᱠᱚᱜᱮ ᱵᱟᱠᱷᱟᱱ ᱚᱠᱟᱛᱮ, ᱚᱠᱟᱛᱮᱢ ᱤᱫᱤ ᱦᱩᱭᱩᱜᱼᱟ᱾ ᱞᱚᱜᱚᱱ ᱤᱫᱤ, ᱞᱚᱜᱚᱱ᱾ ᱤᱫᱤ ᱦᱩᱭᱩᱜᱼᱟ᱾ ᱥᱟᱦᱟᱱ ᱯᱚᱴᱟᱭ ᱫᱤᱯᱤᱞ ᱠᱟᱜ ᱵᱤᱱᱟ, ᱵᱟᱹᱵᱤᱱ ᱴᱷᱤᱠᱟᱹᱭᱟ᱾ ᱞᱚᱜᱚᱱ, ᱞᱚᱜᱚᱱ ᱤᱫᱤ᱾ ᱮᱭ, ᱮᱭ, ᱛᱤᱸᱜᱩᱱ, ᱛᱤᱸᱜᱩᱱ, ᱛᱤᱸᱜᱩᱱ᱾ ᱮᱛᱱᱟ, ᱮᱛᱱᱟ, ᱫᱟᱹᱲ ᱠᱮᱜᱼᱟ ᱠᱤᱱ, ᱫᱟᱹᱲ ᱠᱮᱜᱼᱟ ᱠᱤᱱ᱾ ᱱᱩᱠᱤᱱ ᱫᱚ ᱵᱟᱹᱠᱤᱱ ᱜᱟᱱᱚᱜᱼᱟ᱾ ᱦᱟᱭ ᱨᱮ, ᱦᱟᱭ ᱨᱮ, ᱦᱟᱭ ᱨᱮ᱾ ᱚᱠᱟ ᱛᱮᱵᱤᱱ ᱪᱟᱞᱟᱜ? ᱛᱤᱱᱟᱹᱜ ᱡᱷᱟᱹᱞ ᱵᱤᱱ ᱪᱟᱞᱟᱜᱼᱟ? ᱦᱮᱸ? ᱪᱤᱞᱤ ᱵᱤᱱ ᱵᱷᱟᱹᱵᱤ ᱠᱟᱫᱮᱭᱟ? ᱢᱤᱫᱴᱤᱡ ᱥᱟᱦᱟᱱ ᱥᱟᱵ ᱠᱟᱛᱮ ᱵᱤᱱ ᱫᱟᱹᱲ ᱠᱟᱜᱼᱟ, ᱦᱮᱸ? ᱦᱮᱸ? ᱢᱤᱫᱴᱤᱡ ᱥᱟᱦᱟᱱ ᱥᱟᱵ ᱠᱟᱛᱮ ᱵᱤᱱ ᱫᱟᱹᱲ ᱠᱟᱜᱼᱟ᱾ ᱟᱫᱚ ᱱᱚᱣᱟ ᱦᱚᱸ ᱦᱟᱢᱟᱞ ᱜᱮ ᱫᱚ᱾ ᱱᱚᱣᱟ ᱦᱟᱢᱟᱞᱟ, ᱦᱮᱸ? ᱦᱳᱭ᱾ ᱦᱳᱭ᱾ ᱟᱹᱵᱤᱱ ᱵᱟᱹᱵᱤᱱ ᱜᱟᱱᱚᱜᱼᱟ᱾ ᱪᱮᱫ ᱛᱮᱵᱤᱱ ᱴᱷᱮᱠᱟᱣᱟ, ᱦᱮᱸ? ᱪᱮᱫ ᱛᱮ? ᱪᱮᱫ ᱛᱮᱵᱤᱱ ᱡᱩᱞᱟ, ᱡᱮᱠᱷᱟᱱ ᱧᱮᱞᱮᱫ ᱵᱮᱱᱟ? ᱪᱮᱫ ᱛᱮ ᱡᱩᱞ ᱦᱩᱭᱩᱜᱼᱟ? ᱟᱫᱚ ᱟᱢᱮᱢ ᱟᱹᱜᱩᱭᱮᱫ ᱜᱮ ᱫᱚ᱾ ᱤᱧ? ᱦᱳᱭ᱾ ᱤᱧ ᱜᱮ ᱠᱚᱭᱚᱜ ᱠᱟᱹᱧ ᱵᱤᱱ᱾ ᱤᱧ ᱡᱩᱫᱤ ᱵᱟᱹᱧ ᱟᱹᱜᱩᱭᱟ, ᱪᱮᱫ ᱛᱮᱵᱤᱱ ᱡᱩᱞᱟ? ᱪᱮᱫ ᱛᱮ? ᱟᱫᱚ ᱟᱹᱜᱩ ᱦᱩᱭᱩᱜᱼᱟ ᱦᱟᱸᱜ᱾ ᱟᱹᱜᱩ ᱦᱩᱭᱩᱜᱼᱟ᱾ ᱛᱤᱥ ᱵᱤᱱ ᱟᱹᱜᱩᱭᱟ? ᱦᱮᱸ? ᱛᱤᱥ ᱵᱤᱱ ᱟᱹᱜᱩᱭᱟ? ᱵᱟᱝᱟ, ᱤᱧ ᱪᱤᱞᱤ ᱵᱤᱱ ᱵᱩᱡᱷᱟᱹᱣ ᱠᱤᱫᱤᱧᱟ? ᱜᱚᱲᱚᱢ ᱵᱩᱰᱷᱤ ᱢᱮᱱᱛᱮ ᱥᱮ ᱵᱟᱝᱟ? ᱪᱤᱞᱤ ᱵᱤᱱ ᱵᱩᱡᱷᱟᱹᱣ ᱠᱤᱫᱤᱧᱟ? ᱟᱫᱚ ᱜᱚᱲᱚᱢ ᱵᱩᱰᱷᱤ, ᱠᱟᱹᱴᱤᱡ ᱞᱤᱧ ᱠᱚᱢᱮᱰᱤ ᱧᱚᱜᱮᱫ ᱢᱮᱭᱟ᱾ ᱠᱚᱢᱮᱰᱤ ᱠᱟᱱᱟ, ᱠᱚᱢᱮᱰᱤ ᱠᱟᱱᱟ ᱵᱟᱝ? ᱪᱮᱫᱟᱜ ᱥᱮ ᱱᱚᱣᱟ ᱠᱚᱫᱚ ᱞᱤᱧ ᱛᱩᱞ ᱫᱟᱲᱮᱭᱟᱜ ᱜᱮᱭᱟ᱾ ᱦᱳᱭ᱾ ᱚ, ᱢᱟᱱᱮ ᱤᱧ ᱜᱮᱵᱤᱱ ᱠᱚᱢᱮᱰᱤ ᱠᱟᱱᱟ᱾ ᱦᱳᱭ, ᱤᱧ ᱜᱮᱵᱤᱱ ᱠᱚᱢᱮᱰᱤ ᱠᱟᱱᱟ᱾ ᱠᱟᱹᱴᱤᱡ ᱞᱤᱧ ᱠᱚᱢᱮᱰᱤ ᱧᱚᱜᱮᱫ ᱢᱮᱭᱟ᱾ ᱮᱢᱟ ᱵᱤᱱᱟᱹᱧ ᱧᱮᱞ ᱢᱮ᱾ ᱜᱚᱲᱚᱢ ᱵᱩᱰᱷᱤ ᱫᱚ ᱟᱫᱚᱭ ᱟᱹᱲᱤᱥ ᱜᱚᱫᱚᱜ ᱠᱟᱱᱟᱭ᱾ ᱪᱮᱫ ᱵᱤᱱ ᱵᱩᱡᱷᱟᱹᱣ ᱠᱟᱫᱤᱧᱟ? ᱪᱮᱫ ᱵᱤᱱ ᱵᱩᱡᱷᱟᱹᱣ ᱠᱟᱫᱤᱧᱟ? ᱪᱮᱫ ᱵᱟᱝ? ᱟᱫᱚ ᱜᱚᱲᱚᱢ ᱵᱩᱰᱷᱤ, ᱜᱚᱲᱚᱢ ᱵᱩᱰᱷᱤ ᱜᱮᱞᱤᱧ ᱵᱩᱡᱷᱟᱹᱣ ᱠᱟᱜ ᱢᱮᱭᱟ᱾ ᱪᱮᱫ ᱵᱤᱱ ᱴᱷᱮᱠᱟ? ᱟᱨ ᱛᱮᱦᱮᱧ ᱫᱚᱵᱚ ᱡᱚᱢᱟ ᱥᱮ ᱵᱟᱝᱟ? ᱡᱚᱢᱟᱵᱚᱱ ᱜᱚᱲᱚᱢ ᱵᱩᱰᱷᱤ, ᱡᱚᱢᱟᱵᱚᱱ, ᱱᱤᱦᱟᱹᱛᱤ ᱵᱚᱱ ᱡᱚᱢᱟ᱾ ᱟᱫᱚ ᱟᱹᱜᱩᱭᱟᱞᱤᱧ ᱦᱟᱸᱜ᱾ ᱦᱳᱭ᱾ ᱛᱤᱥ ᱵᱤᱱ ᱟᱹᱜᱩᱭᱟ, ᱦᱮᱸ? ᱟᱹᱜᱩ ᱫᱟᱲᱮᱭᱟᱜ ᱜᱮᱭᱟᱞᱤᱧ, ᱛᱮᱦᱮᱧ ᱜᱮᱞᱤᱧ ᱟᱹᱜᱩᱭᱟ᱾ ᱦᱳᱭ᱾ ᱱᱚᱣᱟ ᱫᱚ ᱠᱷᱟᱹᱞᱤ ᱨᱮᱦᱚᱸ ᱞᱤᱧ ᱠᱚᱢᱮᱰᱤ ᱧᱚᱜᱮᱫ ᱢᱮᱭᱟ᱾ ᱚ, ᱠᱚᱢᱮᱰᱤ ᱠᱟᱱᱟ ᱵᱤᱱ᱾ ᱦᱳᱭ᱾ ᱪᱮᱫ ᱵᱤᱱ ᱵᱷᱟᱹᱵᱤ ᱠᱟᱜ ᱛᱮ? ᱪᱮᱫ ᱵᱤᱱ ᱵᱷᱟᱹᱵᱤ ᱠᱟᱜ, ᱦᱮᱸ? ᱪᱮᱫ ᱞᱤᱧ ᱵᱷᱟᱹᱵᱤ ᱠᱟᱜ? ᱦᱳᱭ᱾ ᱠᱚᱢᱮᱰᱤ ᱜᱷᱟᱨᱚᱸᱡᱽ᱾